ᱵᱟᱡᱟᱨ ᱛᱟᱞᱟᱨᱮ ᱯᱮᱲᱟ ᱫᱟᱫᱟ ᱜᱷᱟᱱᱮᱢ ᱯᱟᱸᱡᱟᱭᱮ᱾ ᱦᱤᱡᱩᱜ ᱥᱮᱱᱚᱜ ᱦᱚᱨ ᱫᱟᱫᱟ ᱜᱷᱟᱱᱮᱢ ᱛᱟᱲᱟᱜ᱾ ᱵᱟᱡᱟᱨ ᱛᱟᱞᱟᱨᱮ᱾ ᱱᱚᱣᱟ ᱚᱣᱟᱱ, ᱴᱩ, ᱱᱚᱣᱟ ᱢᱟᱨᱟᱣ ᱵᱮᱱ, ᱦᱮᱸ᱾ ᱱᱟ ᱨᱮ, ᱱᱟ ᱨᱮ, ᱱᱟ, ᱱᱟ, ᱱᱟ ᱨᱮ, ᱱᱟ ᱨᱮ, ᱱᱟ ᱨᱮ, ᱱᱟ᱾ ᱦᱩᱭᱱᱟ᱾ 1, 2, 3, 4, 5, 6᱾ ᱦᱟᱱᱛᱮ ᱢᱟ, ᱦᱟᱱᱛᱮ ᱢᱟ, ᱦᱮᱸ᱾ ᱮᱭᱫᱟ, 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 ᱮᱢᱛᱮ ᱴᱷᱮᱞᱤ᱾ 1, 2, ᱴᱷᱮᱞᱟᱣ ᱢᱮ, ᱱᱚᱝᱠᱟ ᱛᱤ ᱫᱚ ᱛᱟᱦᱮᱱᱟ, ᱱᱚᱝᱠᱟ᱾ 1, ᱦᱚᱸ, ᱵᱟᱥ, 2, ᱦᱳᱭ, ᱮᱱᱠᱟ᱾ ᱨᱮᱰᱤ, ᱱᱚᱛᱮ ᱱᱚᱣᱟ᱾ ᱨᱮᱰᱤ, 5, 6, 7, 8᱾ 1, 2, 3, 4, 5, 6᱾ ᱪᱚᱞᱚ᱾ ᱵᱤᱴ ᱥᱟᱞᱟᱜ, ᱵᱤᱴ ᱥᱟᱞᱟᱜ ᱢᱟ ᱠᱷᱮᱞ ᱢᱟ᱾ ᱱᱤᱛᱚᱜ ᱫᱚ ᱦᱩᱭᱱᱟ᱾ ᱞᱟᱹᱭ ᱢᱮᱥᱮ ᱢᱟᱥᱮ ᱨᱮ, ᱪᱮᱫᱟᱜ ᱤᱧ ᱩᱭᱦᱟᱹᱨ ᱢᱮ? ᱞᱟᱹᱭ ᱢᱮᱥᱮ ᱢᱟᱥᱮ ᱨᱮ, ᱪᱮᱫᱟᱜ ᱤᱧ ᱩᱭᱦᱟᱹᱨ ᱢᱮ ᱛᱤᱠᱤᱱ ᱛᱟᱨᱟᱥᱤᱧ? ᱱᱤᱪᱚᱞ ᱥᱟᱲᱟ ᱥᱟᱹᱛᱤᱧ ᱠᱚᱨᱮ ᱮᱠᱞᱟ ᱨᱮ, ᱱᱤᱪᱚᱞ ᱥᱟᱲᱟ ᱥᱟᱹᱛᱤᱧ ᱠᱚᱨᱮ ᱮᱠᱞᱟ ᱨᱮ᱾ ᱵᱟᱡᱟᱨ ᱛᱟᱞᱟᱨᱮ ᱯᱮᱲᱟ ᱫᱟᱫᱟ ᱜᱷᱟᱱᱮᱢ ᱯᱟᱸᱡᱟᱭᱮ᱾ ᱦᱤᱡᱩᱜ ᱥᱮᱱᱚᱜ ᱦᱚᱨ ᱫᱟᱫᱟ ᱜᱷᱟᱱᱮᱢ ᱛᱟᱲᱟᱜ᱾ ᱵᱟᱡᱟᱨ ᱛᱟᱞᱟ ᱮᱭᱫᱟ᱾ ᱮᱴᱟᱜᱟᱜ ᱢᱤᱫᱴᱮᱱ ᱢᱟᱨᱟᱣ ᱠᱟᱱᱟ᱾ ᱱᱚᱣᱟ 1, 2 ᱛᱟᱦᱮᱸ ᱞᱮᱱᱟ᱾ ᱪᱚᱞᱚ, ᱟᱨ ᱫᱷᱚᱨᱮ᱾ ᱨᱮᱰᱤ, ᱨᱮᱰᱤ᱾ ᱪᱚᱞᱚ᱾ ᱵᱟᱡᱟᱨ ᱛᱟᱞᱟᱨᱮ ᱯᱮᱲᱟ ᱫᱟᱫᱟ ᱜᱷᱟᱱᱮᱢ ᱯᱟᱸᱡᱟᱭᱮ᱾ ᱦᱤᱡᱩᱜ ᱥᱮᱱᱚᱜ ᱦᱚᱨ ᱫᱟᱫᱟ ᱜᱷᱟᱱᱮᱢ ᱛᱟᱲᱟᱜ᱾ ᱵᱟᱥ᱾ ᱵᱟᱡᱟᱨ ᱛᱟᱞᱟ᱾ ᱚᱱᱟ ᱵᱤᱴ ᱜᱮ ᱠᱚᱱᱴᱤᱱᱤᱭᱩ ᱜᱚᱫ ᱠᱟᱜ ᱵᱤᱱ᱾ ᱦᱩᱭᱱᱟ? ᱱᱚᱣᱟ ᱠᱚᱱᱴᱤᱱᱤᱭᱩ᱾ ᱦᱳᱭ, ᱢᱟᱱᱮ ᱚᱱᱟ ᱫᱚ ᱵᱟᱝ᱾ ᱯᱷᱟᱥᱴ ᱠᱷᱚᱱ ᱜᱮ? ᱯᱷᱟᱥᱴ ᱠᱷᱚᱱ, ᱚᱱᱟ ᱵᱟᱡᱟᱨ ᱛᱟᱞᱟ ᱠᱷᱚᱱ, ᱚᱱᱟ ᱡᱟᱦᱟᱸ ᱞᱮᱠᱟ ᱢᱟᱲᱟᱝ ᱵᱤᱱ ᱰᱟᱱᱥ ᱞᱮᱫᱼᱟ᱾ ᱨᱮᱰᱤ? 1, 2, ᱟᱨ ᱞᱟᱹᱴᱤᱡ ᱩᱛᱟᱹᱨ ᱢᱮ, ᱢᱟᱱᱮ ᱦᱟᱱᱛᱮ ᱪᱮᱛᱟᱱ ᱠᱚᱭᱚᱜ ᱢᱮ᱾ ᱦᱮᱸ᱾ ᱦᱩᱭᱱᱟ ᱢᱟᱥᱮ? ᱢᱟᱥᱮ᱾ 1, 2᱾ ଗୋଟେ କି ପାରିବୁ, ବାବୁ? ᱥᱮ ପାରିବୁ? ᱱᱚᱝᱠᱟ ᱞᱟᱹᱴᱤᱡ, ᱦᱮᱸ᱾ ᱠᱮᱢᱮᱨᱟଟା ᱠᱳᱣᱴᱷᱤ ᱨᱚᱦᱤᱞᱟ? ᱦᱮᱸ᱾ ᱱᱩᱭ ᱡᱟᱸᱜᱟ ᱫᱚ ᱱᱚᱝᱠᱟ ᱛᱟᱦᱮᱱᱟ, ᱱᱩᱭ ᱡᱟᱸᱜᱟ ᱠᱩᱲᱪᱩ ᱢᱮᱥᱮ᱾ ᱞᱮᱸᱜᱟ ᱡᱟᱸᱜᱟ ᱠᱷᱚᱱ ᱠᱩᱲᱪᱩ ᱢᱮ, ᱦᱮᱸ? ᱱᱚᱝᱠᱟ ᱱᱚᱝᱠᱟ ᱛᱩᱞ ᱠᱮᱫ ᱢᱮᱭᱟ᱾ ᱱᱚᱝᱠᱟ ᱦᱩᱱᱟᱹᱝ ᱟᱹᱪᱩᱨ ᱦᱩᱭ ᱠᱚᱜᱼᱟ, ᱢᱟᱱᱮ ᱮᱭᱥᱮ ᱠᱟᱛᱮ, ᱮᱭᱥᱮ ᱠᱟᱛᱮ᱾ ᱨᱮᱰᱤ᱾ ᱱᱚᱰᱮ ᱠᱷᱚᱱᱟᱜ᱾ ᱦᱳᱭ, ᱦᱳᱭ, ᱚᱸᱰᱮ ᱠᱷᱚᱱ, ᱚᱸᱰᱮ ᱠᱷᱚᱱ᱾ ᱦᱟᱯᱮ, ᱟᱹᱣᱨᱤᱭᱟ, ᱟᱹᱣᱨᱤᱭᱟ, ᱟᱹᱣᱨᱤᱭᱟ᱾ ᱪᱚ, ᱚᱱᱟ ᱯᱳᱡᱽ ᱨᱮ ᱛᱟᱦᱮᱱ ᱵᱤᱱ ᱟᱹᱵᱤᱱ᱾ ᱱᱤᱭᱟᱹ ᱯᱚᱨᱮ, ᱦᱮᱸ, ᱢᱤᱭᱩᱡᱤᱠ ᱪᱟᱞᱟᱜᱼᱟ, ᱦᱮᱸ᱾ ᱢᱤᱭᱩᱡᱤᱠ ᱪᱟᱞᱟᱜᱼᱟ᱾ ᱪᱚᱞᱚ᱾ ᱦᱮᱸ᱾ ᱵᱟᱥ᱾ ᱛᱟᱦᱮᱸ ᱦᱟᱛᱟᱲᱚᱜ᱾ ᱵᱟᱥ, ᱦᱚᱸ, ᱱᱤᱛᱚᱜ ᱛᱩᱞᱟᱹᱭ ᱢᱮ᱾ ᱳᱠᱮ᱾ ᱜᱟᱱ ᱠᱮᱜᱼᱟ ᱵᱤᱱ? ᱦᱟᱱᱛᱮ ᱯᱩᱡᱟ ᱟᱞᱚᱢ ᱪᱟᱞᱟᱜᱼᱟ, ᱦᱟᱱᱛᱮ᱾ ᱟᱢ ᱵᱟᱢ ᱠᱷᱮᱭᱟᱞᱮᱜᱼᱟ᱾ ᱟᱢ᱾ ᱫᱮᱞᱟ, ᱦᱤᱡᱩᱜ ᱢᱮ ᱛᱚ᱾ ᱯᱩᱡᱟ ᱮᱱᱮᱡ ᱮᱱᱮᱡ ᱛᱮ ᱦᱟᱱᱛᱮ ᱟᱞᱚᱢ ᱪᱟᱞᱟᱜᱼᱟ, ᱦᱟᱱᱮ ᱦᱟᱱᱛᱮ᱾ ᱵᱟᱝ, ᱱᱩᱭ ᱴᱷᱤᱠ ᱜᱮᱭᱟ, ᱟᱢ ᱟᱹᱰᱤ ᱜᱟᱱᱮᱢ ᱯᱟᱹᱪᱷᱞᱟᱹᱜ ᱠᱟᱱᱟ᱾ ᱥᱩᱨ ᱥᱩᱨ ᱫᱷᱟᱨᱟ ᱛᱟᱦᱮᱱ ᱢᱮ᱾ ᱨᱮᱰᱤ? ᱨᱮᱰᱤ, 5, 6, 7, 8᱾ 1, 2, 3, 4᱾ ᱩᱢᱩᱞ ᱢᱮ᱾ 1, 2, 3, 4᱾ ᱠᱮᱢᱨᱟ ᱩᱢᱩᱞ ᱢᱮ᱾ ᱟᱨ ᱠᱟᱹᱴᱤᱡ ᱢᱟᱲᱟᱝ ᱢᱮ᱾ 3, 4᱾ ᱟᱢ ᱪᱮᱫᱟᱜ ᱮᱢ ᱜᱟᱸᱰᱮᱜ ᱠᱟᱱᱟ? ᱯᱩᱨᱟᱹ ᱯᱟᱹᱪᱷᱞᱟᱹ, ᱟᱡ ᱯᱟᱹᱪᱷᱞᱟᱹ, ᱱᱚᱝᱠᱟ, ᱱᱚᱝᱠᱟ ᱪᱮᱫᱟᱜ ᱮᱢ ᱮᱱᱮᱡᱟ? ᱱᱚᱝᱠᱟ, ᱱᱟᱛᱮ ᱥᱟᱢᱟᱝ᱾ ᱱᱚᱣᱟ᱾ 1, 2, 3, 4᱾ 1, 2, 3, 4᱾ ᱚᱱᱠᱟ, ᱦᱮᱸ? ᱪᱚᱞᱚ᱾ ᱨᱮᱰᱤ? ᱪᱚ, ᱠᱟᱣᱩᱱᱴᱤᱝ ᱴᱷᱤᱠ ᱵᱤᱱ᱾ ᱨᱮᱰᱤ, 5, 6, 7, 8᱾ 1, 2, 3, 4᱾ 1, 2, 3, 4᱾ 1, 2, 3, 4᱾ 1, 2, 3, 4᱾ 1, 2, 3, 4᱾ ᱴᱷᱤᱠ ᱜᱮᱭᱟ? ᱟᱹᱰᱤ ᱡᱳᱨ ᱫᱚᱱ ᱵᱤᱱ᱾ 1, 2᱾ 1, 2᱾ ᱱᱚᱣᱟ ᱫᱚ ᱦᱩᱱᱟᱹᱝ 1, 2, 3, 4᱾ 1, 2, 3, 4᱾ ᱦᱩᱭᱱᱟ? ᱫᱚᱱ ᱠᱟᱛᱮ ᱡᱟᱸᱜᱟ ᱵᱤᱱ ᱫᱚᱦᱚᱭᱟ᱾ ᱴᱷᱤᱠ ᱜᱮᱭᱟ? ᱫᱟᱹᱦᱲᱤ ᱞᱮᱱ ᱜᱤᱧ ᱫᱚ᱾